ᱡᱚᱦᱟᱨ ᱜᱮ ᱜᱟᱛᱮ ᱠᱚ, ᱞᱟᱥ ᱡᱟᱦᱟᱸ ᱵᱷᱤᱰᱤᱭᱳ ᱠᱞᱤᱯ ᱨᱮᱯᱮ ᱧᱮᱞ ᱧᱟᱢᱮ ᱠᱟᱱᱟ, ᱢᱤᱫᱴᱮᱡ 12-13 ᱥᱟᱞ ᱨᱮᱱ ᱠᱩᱲᱤ ᱜᱤᱫᱽᱨᱟᱹ ᱢᱤᱫᱴᱮᱡ ᱵᱟᱵᱟ ᱦᱚᱲ ᱥᱟᱶᱛᱮ ᱦᱟᱺᱰᱤᱭᱮ ᱧᱩᱭᱮᱫᱟ᱾ ᱜᱟᱛᱮ ᱠᱚ, ᱱᱚᱣᱟ ᱵᱷᱤᱰᱤᱭᱳ ᱠᱞᱤᱯ ᱚᱠᱟ ᱨᱮᱱᱟᱜ ᱠᱟᱱᱟ ᱟᱨ ᱪᱮᱫ ᱢᱟᱢᱞᱟ ᱛᱟᱦᱮᱸ ᱞᱮᱱᱟ, ᱟᱨ ᱱᱤᱛᱚᱜ ᱱᱚᱣᱟ ᱵᱷᱤᱰᱤᱭᱳ ᱠᱞᱤᱯ ᱥᱳᱥᱟᱞ ᱢᱤᱰᱤᱭᱟ ᱨᱮᱱᱟᱜ ᱦᱟᱨᱮᱠ ᱯᱞᱮᱴᱯᱷᱚᱨᱢ ᱨᱮ ᱱᱤᱛᱚᱜ ᱴᱨᱮᱱᱰᱤᱝ ᱨᱮ ᱢᱮᱱᱟᱜᱼᱟ᱾ ᱦᱟᱨᱮᱠ ᱦᱚᱲ ᱱᱚᱣᱟ ᱵᱷᱤᱰᱤᱭᱳ ᱠᱚ ᱧᱮᱞ ᱮᱫᱟ ᱟᱨ ᱟᱞᱟᱜᱽ ᱟᱞᱟᱜᱽ ᱠᱚᱢᱮᱱᱴ ᱠᱚ ᱠᱚᱢᱮᱱᱴ ᱮᱫᱟ᱾ ᱛᱚ ᱫᱮᱞᱟ ᱛᱮᱦᱮᱧ ᱱᱚᱣᱟ ᱵᱷᱤᱰᱤᱭᱳ ᱨᱮ ᱰᱤᱴᱮᱞ ᱛᱮᱵᱚᱱ ᱵᱟᱲᱟᱭᱟ ᱚᱠᱟ ᱨᱮᱱᱟᱜ ᱵᱷᱤᱰᱤᱭᱳ ᱠᱞᱤᱯ ᱠᱟᱱᱟ᱾ ᱜᱟᱛᱮ ᱠᱚ, ᱥᱟᱱᱟᱢ ᱠᱷᱚᱱ ᱞᱟᱦᱟ ᱨᱮᱫᱚ ᱵᱚᱱ ᱵᱟᱲᱟᱭᱟ ᱠᱤ ᱱᱚᱣᱟ ᱫᱚ ᱢᱤᱫᱴᱮᱡ ᱥᱟᱱᱛᱷᱟᱞ ᱥᱚᱢᱟᱡᱽ ᱨᱮᱱ ᱠᱩᱲᱤ ᱜᱤᱫᱽᱨᱟᱹ ᱠᱟᱱ ᱜᱮᱭᱟ᱾ ᱱᱩᱭ ᱡᱟᱦᱟᱸ ᱵᱟᱵᱟ ᱦᱚᱲ ᱵᱚᱱ ᱧᱮᱞ ᱧᱟᱢᱮ ᱠᱟᱱᱟ, ᱱᱩᱭ ᱦᱚᱸ ᱥᱟᱱᱛᱷᱟᱞ ᱥᱚᱢᱟᱡᱽ ᱨᱮᱱ ᱠᱟᱱ ᱜᱮᱭᱟᱭ᱾ ᱪᱮᱫᱟᱜ ᱥᱮ ᱜᱟᱛᱮ ᱠᱚ, ᱟᱵᱚ ᱡᱚᱛᱚ ᱱᱚᱣᱟ ᱫᱚ ᱵᱷᱟᱞᱤ ᱵᱷᱟᱛᱤ ᱵᱚᱱ ᱵᱟᱲᱟᱭᱟ ᱠᱤ ᱮᱴᱟᱜ ᱥᱚᱢᱟᱡᱽ ᱨᱮᱱ ᱠᱩᱲᱤ ᱜᱤᱫᱽᱨᱟᱹ ᱥᱮ ᱮᱴᱟᱜ ᱥᱚᱢᱟᱡᱽ ᱨᱮᱱ ᱡᱟᱦᱟᱸ ᱵᱟᱵᱟ ᱦᱚᱲ ᱠᱚ ᱛᱟᱦᱮᱱ ᱠᱟᱱᱟ, ᱩᱱᱠᱩᱣᱟᱜ ᱱᱚᱝᱠᱟ ᱦᱟᱨᱠᱟᱛ ᱫᱚ ᱵᱟᱝ ᱛᱟᱦᱮᱱᱟ᱾ ᱱᱚᱣᱟ ᱫᱚ ᱦᱩᱭ ᱫᱟᱲᱮᱭᱟᱜ ᱠᱷᱟᱱ ᱟᱵᱚᱣᱟᱜ ᱥᱟᱱᱛᱷᱟᱞ ᱥᱚᱢᱟᱡᱽ ᱨᱮᱱ ᱜᱮ᱾ ᱪᱮᱫᱟᱜ ᱥᱮ ᱥᱟᱱᱛᱷᱟᱞ ᱥᱚᱢᱟᱡᱽ ᱨᱮᱱ ᱥᱤᱨᱤᱯ ᱠᱩᱲᱤ ᱜᱤᱫᱽᱨᱟᱹ ᱜᱮ ᱪᱷᱟᱹᱯᱨᱤ ᱵᱟᱹᱱᱩᱜ ᱠᱚᱣᱟ, ᱠᱚᱲᱟ ᱜᱤᱫᱽᱨᱟᱹ ᱜᱮ ᱪᱷᱟᱹᱯᱨᱤ ᱵᱟᱹᱱᱩᱜ ᱠᱚᱣᱟ᱾ ᱡᱟᱦᱟᱸᱭ ᱦᱟᱲᱟᱢ ᱦᱚᱲ ᱢᱮᱱᱟᱜ ᱠᱚᱣᱟ, ᱩᱱᱠᱩ ᱦᱚᱸ ᱟᱭᱢᱟ ᱜᱟᱱ ᱪᱷᱟᱹᱯᱨᱤ ᱢᱮᱱᱟᱜ ᱠᱚᱣᱟ, ᱡᱟᱦᱟᱸ ᱫᱚ ᱟᱵᱚ ᱫᱚ ᱥᱤᱨᱤᱯ ᱩᱱᱠᱩ ᱴᱷᱮᱱ ᱟᱵᱚ ᱵᱷᱚᱨᱚᱥᱟ ᱫᱟᱲᱮᱭᱟᱜ ᱠᱟᱱᱟ ᱵᱚᱱ, ᱭᱟ ᱛᱚ ᱟᱵᱚ ᱩᱱᱠᱩ ᱪᱷᱟᱹᱯᱨᱤ ᱵᱟᱵᱚᱱ ᱢᱮᱛᱟ ᱠᱚ ᱠᱟᱱᱟ᱾ ᱞᱮᱠᱤᱱ ᱮᱠᱪᱩᱭᱮᱞ ᱨᱮ ᱱᱚᱣᱟ ᱡᱮ ᱵᱷᱤᱰᱤᱭᱳ ᱨᱮ ᱡᱟᱦᱟᱸᱭ ᱧᱮᱞᱚᱜ ᱠᱟᱱᱟ, ᱩᱱᱤᱭᱟᱜ ᱠᱮᱨᱮᱠᱴᱟᱨ ᱛᱮ ᱟᱵᱚ ᱵᱚᱱ ᱵᱟᱲᱟᱭ ᱫᱟᱲᱮᱭᱟᱜᱼᱟ ᱠᱤ ᱦᱟᱲᱟᱢ ᱦᱚᱲ ᱦᱚᱸ ᱪᱷᱟᱹᱯᱨᱤ ᱠᱚ ᱛᱟᱦᱮᱱ ᱠᱟᱱᱟ᱾ जिस समय रे ᱟᱵᱚᱣᱟᱜ ᱥᱚᱢᱟᱡᱽ ᱠᱮ ᱵᱟᱨᱮ ᱛᱮ ᱪᱤᱱᱛᱟᱭ ᱪᱟᱦᱤ, ᱡᱤᱥ ᱥᱚᱢᱚᱭ ᱨᱮ ᱟᱵᱚᱣᱟᱜ ᱥᱚᱢᱟᱡᱽ ᱥᱩᱫᱷᱟᱹᱨ ᱪᱟᱦᱤ, ᱩᱱ ᱥᱚᱢᱚᱭ ᱨᱮ ᱱᱚᱜᱼᱚᱭ ᱱᱚᱝᱠᱟᱱᱟᱜ ᱦᱟᱨᱠᱟᱛ ᱱᱩᱠᱩᱣᱟᱜ ᱵᱚᱱ ᱧᱮᱞ ᱧᱟᱢ ᱮᱫᱟ ᱜᱟᱛᱮ ᱠᱚ, ᱡᱮ ᱛᱤᱦᱤᱧ ᱟᱵᱚᱣᱟᱜ ᱥᱳᱥᱟᱞ ᱢᱤᱰᱤᱭᱟ ᱨᱮᱱᱟᱜ ᱦᱟᱨᱮᱠ ᱯᱞᱮᱴᱯᱷᱚᱨᱢ ᱨᱮ ᱴᱨᱮᱱᱰᱤᱝ ᱨᱮ ᱢᱮᱱᱟᱜᱼᱟ᱾ ᱦᱟᱨᱮᱠ ᱦᱚᱲ ᱱᱚᱣᱟ ᱵᱟᱨᱮ ᱛᱮᱠᱚ ᱠᱚᱢᱮᱱᱴ ᱮᱫᱟ ᱟᱨ ᱟᱵᱚᱣᱟᱜ ᱥᱚᱢᱟᱡᱽ ᱠᱮ ᱵᱟᱨᱮ ᱛᱮᱠᱚ ᱚᱞ ᱮᱫᱟ ᱟᱨ ᱠᱚ ᱱᱚᱣᱟ ᱦᱚᱸᱠᱚ ᱚᱞ ᱮᱫᱟ ᱠᱤ ᱟᱵᱚᱣᱟᱜ ᱥᱟᱱᱛᱟᱞ ᱥᱚᱢᱟᱡᱽ ᱨᱮᱱ ᱦᱚᱲ ᱫᱚ ᱛᱤᱥ ᱜᱮ ᱵᱟᱠᱚ ᱥᱩᱫᱷᱨᱟᱹᱜᱼᱟ᱾ ᱥᱟᱹᱨᱤᱜᱮ ᱜᱟᱛᱮ ᱠᱚ, ᱟᱵᱚᱣᱟᱜ ᱥᱟᱱᱛᱟᱞ ᱥᱚᱢᱟᱡᱽ ᱨᱮᱱ ᱦᱚᱲ ᱫᱚ ᱥᱩᱫᱷᱨᱟᱹᱣ ᱨᱮᱱᱟᱜ ᱠᱳᱥᱤᱥ ᱜᱮ ᱵᱟᱹᱱᱩᱜ ᱛᱟᱠᱚᱣᱟ᱾ ᱥᱩᱫᱷᱨᱟᱹᱣ ᱫᱟᱲᱮᱭᱟᱜ ᱜᱮᱭᱟ ᱠᱚ, ᱱᱚᱣᱟ ᱞᱟᱹᱜᱤᱫ ᱚᱯᱥᱚᱱ ᱫᱚ ᱟᱭᱢᱟ ᱜᱟᱱ ᱢᱮᱱᱟᱜᱼᱟ, ᱞᱮᱠᱤᱱ ᱥᱩᱫᱷᱨᱟᱹᱣ ᱨᱮᱱᱟᱜ ᱴᱨᱟᱭ ᱦᱚᱸ ᱵᱟᱠᱚ ᱴᱨᱟᱭ ᱮᱫᱟ, ᱠᱳᱥᱤᱥ ᱦᱚᱸ ᱵᱟᱠᱚ ᱠᱳᱥᱤᱥ ᱮᱫᱟ᱾ ᱢᱤᱫᱴᱮᱡ ᱡᱟᱦᱟᱸ ᱥᱩᱫᱷᱨᱟᱹᱣ ᱨᱮᱱᱟᱜ ᱡᱟᱦᱟᱸ ᱨᱟᱥᱛᱟ ᱛᱟᱦᱮᱱ ᱠᱟᱱᱟ, ᱚᱱᱟ ᱨᱮᱦᱚᱸ ᱵᱟᱠᱚ ᱛᱟᱲᱟᱢ ᱮᱫᱟ, ᱡᱟᱦᱟᱸ ᱣᱟᱡᱟᱦ ᱛᱮ ᱟᱵᱚᱣᱟᱜ ᱥᱟᱱᱛᱟᱞ ᱥᱚᱢᱟᱡᱽ ᱱᱚᱝᱠᱟᱱᱤᱡ ᱦᱚᱲ ᱠᱤ ᱣᱟᱡᱟᱦ ᱛᱮᱜᱮ ᱛᱮᱦᱮᱧ ᱛᱟᱭᱚᱢ ᱨᱮ ᱢᱮᱱᱟᱜᱼᱟ᱾ ᱛᱮᱦᱮᱧ ᱮᱴᱟᱜ ᱠᱚᱢᱤᱭᱩᱱᱤᱴᱤ ᱨᱮᱱ ᱡᱟᱦᱟᱸ ᱦᱚᱲ ᱢᱮᱱᱟᱜ ᱠᱚᱣᱟ, ᱩᱱᱠᱩ ᱟᱵᱚ ᱧᱮᱞ ᱠᱟᱛᱮ ᱟᱹᱰᱤ ᱫᱩᱠ ᱠᱚ ᱵᱩᱡᱷᱟᱹᱣ ᱮᱫᱟ, ᱟᱹᱰᱤ ᱨᱟᱹᱥᱠᱟᱹ ᱦᱚᱸᱠᱚ ᱵᱩᱡᱷᱟᱹᱣ ᱮᱫᱟ ᱠᱤ ᱛᱮᱦᱮᱧ ᱟᱹᱫᱤᱵᱟᱹᱥᱤ ᱜᱮ ᱢᱮᱱᱟᱭᱟ ᱟᱵᱚᱣᱟᱜ ᱵᱷᱟᱨᱚᱛ ᱫᱮᱥ ᱨᱮᱱ, ᱟᱨ ᱡᱟᱦᱟᱸ ᱨᱟᱥᱴᱨᱚᱯᱚᱛᱤ ᱢᱮᱱᱟᱭᱟ, ᱩᱱᱤ ᱟᱵᱚ ᱟᱹᱫᱤᱵᱟᱹᱥᱤ ᱠᱟᱱ ᱜᱮᱭᱟᱭ᱾ ᱟᱵᱚᱣᱟᱜ ᱨᱟᱡᱽ ᱨᱮᱱ ᱡᱟᱦᱟᱸ ᱢᱩᱠᱷᱭᱚᱢᱚᱱᱛᱨᱤ ᱢᱮᱱᱟᱭᱟ, ᱩᱱᱤ ᱦᱚᱸ ᱟᱹᱫᱤᱵᱟᱹᱥᱤ ᱠᱟᱱ ᱜᱮᱭᱟ᱾ ᱞᱮᱠᱤᱱ ᱛᱮᱦᱮᱧ ᱥᱟᱱᱛᱟᱞ ᱠᱚᱣᱟᱜ ᱥᱛᱷᱤᱛᱤ ᱪᱮᱫ ᱞᱮᱠᱟ ᱢᱮᱱᱟᱜᱼᱟ, ᱱᱚᱣᱟ ᱵᱷᱤᱰᱤᱭᱳ ᱠᱮ ᱢᱟᱫᱷᱭᱚᱢ ᱛᱮ ᱥᱟᱯᱷ ᱥᱟᱯᱷ ᱠᱞᱤᱭᱟᱨᱤᱴᱤ ᱩᱫᱩᱜ ᱮᱫᱟᱭ᱾ ᱛᱮᱦᱮᱧ ᱟᱜᱟᱨ ᱢᱟᱱ ᱞᱮᱛᱮ ᱱᱚᱣᱟ ᱵᱷᱤᱰᱤᱭᱳ ᱵᱷᱟᱭᱨᱟᱞ ᱟᱠᱟᱱᱟ, ᱡᱟᱦᱟᱸᱭ ᱢᱤᱫᱴᱮᱡ 12 ᱥᱟᱞ 13 ᱥᱟᱞ ᱨᱮᱱ ᱠᱩᱲᱤ ᱜᱤᱫᱽᱨᱟᱹ ᱠᱟᱱᱟᱭ, ᱱᱩᱭ ᱦᱟᱺᱰᱤ ᱠᱚ ᱧᱩ ᱦᱚᱪᱚᱭᱮ ᱠᱟᱱᱟ᱾ ᱜᱟᱛᱮ ᱠᱚ, ᱚᱸᱰᱮ ᱟᱹᱰᱤ ᱦᱚᱲ ᱢᱮᱱᱟᱜ ᱠᱚᱣᱟ ᱡᱟᱦᱟᱸ ᱫᱚ ᱵᱷᱤᱰᱤᱭᱳ ᱠᱚ ᱨᱮᱠᱚᱨᱰ ᱟᱠᱟᱫᱼᱟ᱾ ᱱᱚᱣᱟ ᱵᱷᱤᱰᱤᱭᱳ ᱥᱳᱥᱟᱞ ᱢᱤᱰᱤᱭᱟ ᱨᱮ ᱟᱲᱟᱜ ᱟᱠᱟᱱᱟ᱾ ᱛᱤᱦᱤᱧ ᱟᱜᱟᱨ ᱱᱚᱣᱟ ᱵᱷᱤᱰᱤᱭᱳ ᱪᱟᱞᱟᱣᱱᱟ, ᱢᱮᱱᱠᱷᱟᱱ ᱱᱚᱣᱟ ᱵᱷᱤᱰᱤᱭᱳ ᱨᱮ ᱟᱜᱟᱨ ᱡᱟᱦᱟᱸ ᱞᱮᱠᱟᱱᱟᱜ ᱮᱠᱥᱮᱱ ᱦᱟᱛᱟᱣ ᱦᱩᱭᱱᱟ, ᱢᱮᱱᱠᱷᱟᱱ ᱱᱩᱭ ᱡᱟᱦᱟᱸ ᱵᱟᱵᱟ ᱦᱚᱲ ᱱᱚᱰᱮ ᱵᱚᱱ ᱧᱮᱞ ᱧᱟᱢᱮ ᱠᱟᱱᱟ, ᱱᱩᱭ ᱟᱭᱢᱟ ᱜᱟᱱ ᱠᱮᱥ ᱞᱟᱜᱟᱣ ᱮᱭᱟ᱾ ᱯᱟᱦᱞᱟ ᱠᱮᱥ ᱢᱟ ᱫᱚ ᱱᱩᱭ ᱡᱟᱦᱟᱸ ᱯᱚᱠᱥᱚ ᱮᱠᱴ ᱞᱟᱜᱟᱜ ᱠᱟᱱᱟ, ᱚᱱᱟ ᱞᱟᱜᱟᱣ ᱮᱭᱟ᱾ ᱩᱥᱠᱮ ᱵᱟᱫ ᱡᱟᱦᱟᱸ ᱛᱤᱱᱟᱹᱜ ᱟᱨᱦᱚᱸ ᱠᱮᱥ ᱦᱩᱭᱩᱜᱼᱟ, ᱚᱱᱟ ᱠᱮᱥ ᱞᱟᱜᱟᱣ ᱮᱭᱟ ᱜᱟᱛᱮ ᱠᱚ᱾ ᱞᱮᱠᱤᱱ ᱥᱟᱱᱟᱢ ᱠᱷᱚᱱ ᱠᱷᱟᱛᱟᱨᱱᱟᱠ ᱠᱮᱥ ᱫᱚ ᱱᱚᱣᱟ ᱡᱟᱦᱟᱸ ᱯᱚᱠᱥᱚ ᱮᱠᱴ ᱢᱮᱱᱟᱜᱼᱟ, ᱱᱚᱣᱟ ᱟᱹᱰᱤ ᱠᱷᱟᱛᱟᱨᱱᱟᱠ ᱮᱠᱴ ᱛᱟᱦᱮᱱ ᱠᱟᱱᱟ, ᱡᱟᱦᱟᱸᱛᱮ ᱱᱩᱭᱟᱜ ᱯᱩᱨᱟᱹ ᱠᱮ ᱯᱩᱨᱟᱹ ᱵᱟᱹᱪᱤ ᱠᱷᱩᱪᱤ ᱡᱤᱱᱫᱮᱜᱤ ᱦᱚᱸ ᱪᱟᱵᱟ ᱩᱛᱟᱹᱨᱚᱜ ᱛᱟᱭᱟ᱾ ᱞᱮᱠᱤᱱ ᱱᱩᱭ ᱫᱚ ᱱᱚᱣᱟ ᱨᱮᱱᱟᱜ ᱪᱤᱱᱛᱟ ᱫᱚ ᱵᱟᱹᱱᱩᱜ ᱛᱟᱭᱟ, ᱟᱭᱟᱜ ᱥᱚᱢᱟᱡᱽ ᱨᱮᱱᱟᱜ ᱪᱤᱱᱛᱟ ᱫᱚ ᱵᱟᱹᱱᱩᱜ ᱛᱟᱭᱟ᱾ ᱥᱤᱨᱤᱯ ᱱᱚᱰᱮ ᱯᱮ ᱧᱮᱞ ᱫᱟᱲᱮᱭᱟᱜᱼᱟ, ᱢᱟᱥᱛᱤ ᱨᱮ ᱢᱟᱥᱛ ᱢᱮᱱᱟᱭᱟ᱾ ᱟᱨ ᱱᱩᱠᱩ ᱜᱮ ᱟᱵᱚᱣᱟᱜ ᱥᱟᱱᱛᱟᱞ ᱥᱚᱢᱟᱡᱽ ᱥᱩᱫᱷᱟᱹᱨ ᱨᱮᱱᱟᱜ ᱴᱟᱭᱤᱢ ᱠᱟᱱ ᱛᱟᱠᱚᱣᱟ᱾ ᱟᱵᱚ ᱥᱟᱱᱛᱟᱞ ᱥᱚᱢᱟᱡᱽ ᱨᱮᱱ ᱡᱟᱦᱟᱸᱭ ᱭᱩᱣᱟ ᱢᱮᱱᱟᱜ ᱠᱚᱣᱟ, ᱩᱱᱠᱩ ᱱᱤᱭᱩ ᱰᱟᱭᱨᱮᱠᱥᱚᱱ ᱛᱮ ᱤᱫᱤ ᱨᱮᱱᱟᱜ ᱠᱳᱥᱤᱥ ᱫᱟᱲᱮᱭᱟᱜ ᱠᱮᱭᱟ ᱠᱚ, ᱞᱮᱠᱤᱱ ᱵᱟᱝ, ᱱᱩᱠᱩᱣᱟᱜ ᱟᱞᱟᱜᱽ ᱜᱮ, ᱱᱩᱠᱩᱣᱟᱜ ᱢᱟ ᱡᱟᱦᱟᱸ ᱢᱟᱥᱛᱤ ᱢᱮᱱᱟᱜ ᱠᱚᱣᱟ, ᱢᱟᱥᱛᱤ ᱨᱮᱜᱮ ᱢᱟᱥᱛ ᱢᱮᱱᱟᱜ ᱠᱚᱣᱟ᱾ ᱛᱮᱦᱮᱧ ᱟᱵᱚᱣᱟᱜ ᱥᱟᱱᱛᱟᱞ ᱥᱚᱢᱟᱡᱽ ᱛᱟᱭᱚᱢ ᱠᱟᱱᱟ, ᱱᱚᱣᱟ ᱠᱚᱜᱮ ᱢᱮᱱ ᱯᱷᱮᱠᱴᱚᱨ ᱠᱟᱱᱟ᱾ ᱛᱮᱦᱮᱧ ᱟᱵᱚᱣᱟᱜ ᱥᱟᱱᱛᱟᱞ ᱥᱚᱢᱟᱡᱽ ᱨᱮ ᱦᱟᱺᱰᱤ, ᱯᱟᱹᱣᱨᱟᱹ, ᱚᱱᱠᱟᱱᱟᱜ ᱟᱣᱮᱫ, ᱢᱚᱛᱞᱚᱵ ᱵᱚᱱ ᱢᱮᱱ ᱫᱟᱲᱮᱭᱟᱜᱼᱟ, ᱦᱟᱺᱰᱤ ᱨᱮᱱᱟᱜ ᱵᱤᱠᱨᱤ ᱦᱩᱭᱩᱜ ᱠᱟᱱᱟ, ᱡᱟᱦᱟᱸ ᱫᱚ ᱦᱟᱨᱮᱠ ᱜᱟᱹᱞᱤ, ᱦᱟᱨᱮᱠ ᱢᱳᱲ, ᱦᱟᱨᱮᱠ ᱜᱩᱢᱴᱤ ᱨᱮ, ᱡᱟᱦᱟᱸ ᱫᱚ ᱥᱟᱱᱛᱟᱞ ᱦᱚᱲᱮ ᱛᱟᱦᱮᱱ ᱪᱟᱦᱮ ᱵᱟᱭ ᱛᱟᱦᱮᱱ, ᱩᱱᱤ ᱟᱹᱠᱷᱨᱤᱧᱮ ᱛᱟᱦᱮᱱ ᱪᱟᱦᱮ ᱵᱟᱭ ᱛᱟᱦᱮᱱ, ᱞᱮᱠᱤᱱ ᱵᱟᱱᱟᱣᱤᱡ ᱫᱚ 75 ᱠᱷᱚᱱ 90% ᱦᱟᱹᱵᱤᱡ ᱥᱟᱱᱛᱟᱞ ᱜᱮᱠᱚ ᱛᱟᱦᱮᱱ ᱠᱟᱱᱟ᱾ ᱟᱨ ᱛᱤᱦᱤᱧ ᱟᱵᱚ ᱥᱟᱱᱛᱟᱞ ᱥᱚᱢᱟᱡᱽ ᱨᱮᱱ ᱡᱟᱦᱟᱸᱭ ᱭᱩᱣᱟ ᱢᱮᱱᱟᱜ ᱠᱚᱣᱟ, ᱡᱟᱦᱟᱸᱭ ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱚᱣᱟ 12-13 ᱥᱟᱞ ᱨᱮᱱ, ᱩᱱᱠᱩ ᱦᱟᱨᱮᱠ ᱞᱮᱠᱟᱱᱟᱜ ᱚᱱᱟ ᱱᱟᱥᱟ, ᱡᱟᱦᱟᱸ ᱫᱚ ᱥᱟᱱᱟᱢ ᱞᱮᱠᱟᱱᱟᱜ ᱱᱟᱥᱟ ᱠᱚ ᱱᱟᱥᱟᱭᱮᱫᱟ, ᱡᱟᱦᱟᱸᱛᱮ ᱛᱤᱦᱤᱧ ᱟᱵᱚᱣᱟᱜ ᱥᱚᱢᱟᱡᱽ ᱚᱠᱟ ᱥᱮᱫ ᱪᱟᱞᱟᱣ ᱫᱟᱲᱮᱭᱟᱜᱼᱟ, ᱱᱚᱣᱟ ᱟᱵᱚ ᱠᱷᱩᱫ ᱵᱚᱱ ᱵᱩᱡᱷᱟᱹᱣ ᱫᱟᱲᱮᱭᱟᱜ ᱜᱮᱭᱟ᱾ ᱢᱮᱱᱟ ᱠᱚ ᱜᱟᱛᱮ ᱠᱚ, ᱢᱤᱫᱴᱮᱱ ᱥᱚᱢᱟᱡᱽ ᱫᱚ ᱛᱟᱵᱜᱮ ᱢᱚᱡᱽᱵᱩᱛ ᱦᱩᱭ ᱫᱟᱲᱮᱭᱟᱜᱼᱟ, ᱡᱟᱵ ᱢᱤᱫᱴᱮᱱ ᱥᱚᱢᱟᱡᱽ ᱨᱮᱱ ᱦᱚᱲ, ᱡᱟᱦᱟᱸ ᱛᱤᱱᱟᱹᱜ ᱥᱚᱢᱟᱡᱽ ᱨᱮᱱ ᱭᱩᱣᱟ ᱢᱮᱱᱟᱜ ᱠᱚᱣᱟ, ᱡᱟᱦᱟᱸ ᱚᱱᱟ ᱥᱚᱢᱟᱡᱽ ᱠᱮ ᱥᱳᱥᱟᱭᱴᱤ ᱠᱮ ᱟᱱᱫᱟᱨ ᱨᱮᱱ ᱡᱟᱦᱟᱸ ᱦᱚᱲ ᱠᱚ ᱛᱟᱦᱮᱱ ᱠᱟᱱᱟ, ᱩᱱᱠᱩᱣᱟᱜ ᱛᱷᱤᱝᱠᱤᱝ ᱢᱚᱡᱽᱵᱩᱛ ᱛᱟᱦᱮᱱ ᱠᱟᱱᱟ, ᱩᱱᱠᱩᱣᱟᱜ ᱮᱡᱩᱠᱮᱥᱚᱱ ᱥᱟᱹᱦᱤ ᱛᱟᱦᱮᱱ ᱠᱟᱱᱟ, ᱩᱱᱠᱩ ᱢᱤᱫᱴᱮᱡ ᱮᱭᱥᱮ ᱠᱚᱞᱚᱢ ᱠᱮ ᱵᱚᱞᱵᱩᱛᱮ, ᱠᱟᱱᱩᱱ ᱠᱮ ᱵᱚᱞᱵᱩᱛᱮ, ᱞᱤᱜᱟᱞ ᱛᱟᱹᱨᱤᱠᱟ ᱛᱮ ᱡᱟᱦᱟᱸᱴᱟᱜ ᱞᱟᱲᱟᱭ ᱠᱚ ᱞᱟᱹᱲᱦᱟᱹᱭ ᱠᱟᱱᱟ, ᱩᱱᱠᱩᱣᱟᱜ ᱥᱚᱢᱟᱡᱽ ᱥᱴᱨᱚᱝ ᱛᱟᱦᱮᱱ ᱠᱟᱱᱟ᱾ ᱱᱟ ᱠᱤ ᱱᱚᱝᱠᱟ ᱜᱮ ᱦᱟᱺᱰᱤ ᱧᱩ ᱠᱟᱛᱮ ᱟᱭᱢᱟ ᱞᱮᱠᱟᱱᱟᱜ ᱠᱟᱛᱷᱟ ᱨᱚᱲ ᱟᱨ ᱟᱹᱣᱲᱤ ᱵᱟᱹᱣᱲᱤ ᱠᱟᱛᱷᱟ ᱨᱚᱲ ᱛᱮ ᱟᱨ ᱥᱳᱥᱟᱞ ᱢᱤᱰᱤᱭᱟ ᱨᱮ ᱱᱚᱝᱠᱟ ᱵᱷᱤᱰᱤᱭᱳ ᱯᱳᱥᱴ ᱠᱟᱛᱮ᱾ ᱛᱤᱦᱤᱧ ᱟᱵᱚᱣᱟᱜ ᱥᱚᱢᱟᱡᱽ ᱨᱮᱱ ᱜᱟᱛᱮ ᱠᱚᱢ ᱧᱮᱞᱮᱫ ᱠᱚᱣᱟ, ᱟᱭᱢᱟ ᱜᱟᱱ ᱠᱚᱲᱟ ᱜᱤᱫᱽᱨᱟᱹ ᱚᱱᱠᱟ ᱥᱳᱥᱟᱞ ᱢᱤᱰᱤᱭᱟ ᱨᱮ ᱵᱷᱤᱰᱤᱭᱳ ᱠᱚ ᱯᱳᱥᱴᱟ, ᱦᱟᱺᱰᱤ ᱯᱟᱹᱣᱨᱟᱹ ᱠᱚ ᱧᱩᱭᱟ, ᱵᱟᱜᱟᱞ ᱨᱮ ᱟᱭᱢᱟ ᱜᱟᱱ ᱪᱤᱡᱽ ᱛᱟᱦᱮᱱᱟ, ᱵᱟᱡᱟᱨ ᱛᱟᱦᱮᱱᱟ, ᱟᱨ ᱚᱱᱠᱟᱱ ᱡᱟᱭᱜᱟ ᱨᱮ ᱵᱷᱤᱰᱤᱭᱳ ᱪᱟᱞᱟᱣ ᱠᱟᱛᱮ ᱩᱱᱠᱩ ᱠᱚ ᱥᱩᱴᱟ ᱟᱨ ᱟᱵᱚᱣᱟᱜ ᱥᱳᱥᱟᱞ ᱢᱤᱰᱤᱭᱟ ᱯᱞᱟᱴᱯᱷᱚᱨᱢ ᱨᱮᱠᱚ ᱯᱳᱥᱴᱟ᱾ ᱥᱳᱥᱟᱞ ᱢᱤᱰᱤᱭᱟ ᱨᱮᱱᱟᱜ ᱢᱤᱫᱴᱮᱡ ᱠᱷᱟᱥᱤᱭᱟᱛ ᱫᱚ ᱱᱚᱣᱟ ᱜᱮ ᱢᱮᱱᱟᱜᱼᱟ ᱠᱤ ᱟᱢ ᱚᱸᱰᱮ ᱠᱳᱭ ᱵᱷᱤ ᱵᱷᱤᱰᱤᱭᱳᱢ ᱯᱳᱥᱴ ᱫᱟᱲᱮᱭᱟᱜᱼᱟ᱾ ᱟᱜᱟᱨ ᱟᱢ ᱚᱱᱟ ᱵᱷᱤᱰᱤᱭᱳ ᱠᱩᱪ ᱦᱚᱲ ᱠᱚ ᱧᱮᱞ ᱠᱮᱫ ᱛᱟᱢᱟ, ᱠᱩᱪ ᱦᱚᱲ ᱠᱚ ᱨᱤᱯᱳᱨᱴ ᱠᱮᱫ ᱛᱟᱢᱟ, ᱛᱟᱵ ᱜᱮ ᱚᱱᱟ ᱵᱷᱤᱰᱤᱭᱳ ᱫᱚ ᱰᱤᱞᱤᱴᱚᱜᱼᱟ᱾ ᱟᱫᱟᱨᱣᱟᱭᱤᱡᱽ ᱟᱢᱟᱜ ᱵᱷᱤᱰᱤᱭᱳ ᱫᱚ ᱥᱳᱥᱟᱞ ᱢᱤᱰᱤᱭᱟ ᱨᱮᱱᱟᱜ ᱦᱟᱨ ᱮᱠ ᱯᱞᱮᱴᱯᱷᱚᱨᱢ ᱨᱮᱢ ᱟᱯᱞᱳᱰ ᱫᱟᱲᱮᱭᱟᱜᱼᱟ, ᱤᱭᱩᱴᱩᱵᱽ ᱪᱷᱳᱲ ᱠᱟᱛᱮ᱾ ᱛᱤᱦᱤᱧ ᱱᱚᱜᱼᱚᱭ ᱱᱚᱝᱠᱟᱱᱟᱜ ᱥᱟᱱᱛᱷᱟᱞ ᱥᱚᱢᱟᱡᱽ ᱨᱮᱱ ᱡᱟᱦᱟᱸ ᱭᱩᱣᱟ ᱢᱮᱱᱟᱜ ᱠᱚᱣᱟ, ᱱᱚᱝᱠᱟᱱᱟᱜ ᱠᱟᱢ ᱠᱚ ᱠᱟᱹᱢᱤᱭᱮᱫᱟ᱾ ᱜᱟᱛᱮ ᱠᱚ, ᱱᱚᱣᱟ ᱵᱷᱤᱰᱤᱭᱳ ᱟᱠᱟ ᱨᱮᱱᱟᱜ ᱠᱟᱱᱟ, ᱱᱤᱛ ᱦᱟᱹᱵᱤᱡ ᱛᱮ ᱯᱨᱚᱯᱟᱨ ᱡᱟᱱᱠᱟᱨᱤ ᱫᱚ ᱵᱟᱝ ᱵᱟᱲᱟᱭ ᱠᱟᱱᱟ᱾ ᱪᱮᱫᱟᱜ ᱥᱮ ᱣᱟᱴᱥᱮᱯ ᱟᱨ ᱯᱷᱮᱥᱵᱩᱠ, ᱟᱨ ᱵᱚᱱ ᱢᱮᱱ ᱫᱟᱲᱮᱭᱟᱜᱼᱟ ᱣᱟᱴᱥᱮᱯ ᱟᱨ ᱯᱷᱮᱥᱵᱩᱠ ᱫᱚ ᱢᱤᱫᱴᱮᱡ ᱚᱱᱠᱟᱱᱟᱜ ᱯᱞᱮᱴᱯᱷᱚᱨᱢ ᱠᱟᱱᱟ, ᱡᱟᱦᱟᱸ ᱨᱮ ᱚᱠᱟ ᱠᱷᱚᱱ ᱵᱷᱤᱰᱤᱭᱳ ᱨᱤᱞᱤᱡᱚᱜᱼᱟ, ᱚᱠᱟ ᱠᱷᱚᱱ ᱵᱷᱤᱰᱤᱭᱳ ᱚᱱᱟ ᱯᱟᱵᱽᱞᱤᱥ ᱠᱟᱱᱟ, ᱚᱠᱟ ᱠᱷᱚᱱ ᱞᱤᱠ ᱠᱟᱱᱟ, ᱱᱚᱣᱟ ᱯᱟᱛᱟᱜ ᱫᱚ ᱟᱹᱰᱤ ᱢᱩᱥᱠᱤᱞ ᱠᱟᱢ ᱠᱟᱱᱟ᱾ ᱟᱭᱢᱟ ᱪᱤᱡᱽ ᱟᱵᱚ ᱵᱟᱵᱚᱱ ᱵᱟᱲᱟᱭ ᱫᱟᱲᱮᱭᱟᱜᱼᱟ ᱠᱤ ᱱᱚᱣᱟ ᱵᱷᱤᱰᱤᱭᱳ ᱚᱠᱟ ᱠᱷᱚᱱ ᱤᱭᱟᱹᱣ ᱠᱟᱱᱟ, ᱚᱠᱟᱴᱟᱜ ᱞᱤᱝᱠ ᱠᱷᱚᱱ ᱥᱮ ᱢᱮᱱ ᱫᱟᱲᱮᱭᱟᱜᱼᱟ ᱵᱚᱱ ᱚᱠᱟᱴᱟᱜ ᱞᱳᱠᱮᱥᱚᱱ ᱠᱷᱚᱱ, ᱱᱚᱣᱟ ᱯᱟᱛᱟ ᱫᱚ ᱢᱩᱥᱠᱤᱞ ᱜᱮᱭᱟ᱾ ᱱᱚᱣᱟ ᱫᱚ ᱚᱱᱠᱟᱱᱟᱜ ᱯᱞᱮᱴᱯᱷᱚᱨᱢ ᱠᱟᱱᱟ᱾ ᱚᱱᱟᱛᱮ ᱜᱟᱛᱮ ᱠᱚ, ᱱᱚᱣᱟ ᱯᱞᱮᱴᱯᱷᱚᱨᱢ ᱠᱚᱫᱚ ᱵᱟᱧᱪᱟᱣ ᱠᱟᱛᱮ ᱛᱟᱦᱮᱱ ᱛᱟᱵᱚᱱ ᱯᱮ᱾ ᱟᱨ ᱱᱚᱣᱟ ᱵᱷᱤᱰᱤᱭᱳ ᱨᱮ ᱡᱟᱦᱟᱸ ᱛᱤᱱᱟᱹᱜ ᱜᱮ ᱥᱟᱢᱤᱞ ᱢᱮᱱᱟᱜ ᱠᱚᱣᱟ, ᱡᱟᱦᱟᱸ ᱛᱤᱱᱟᱹᱜ ᱜᱮ ᱠᱚᱲᱟ ᱠᱚ ᱧᱮᱞᱚᱜ ᱠᱟᱱᱟ, ᱡᱟᱦᱟᱸ ᱫᱚ ᱦᱟᱺᱰᱤ ᱠᱚ ᱧᱩᱭᱮᱫᱟ, ᱦᱟᱺᱰᱤ ᱠᱚ ᱫᱩᱞᱫᱟ, ᱩᱱᱠᱩ ᱡᱚᱛᱚ ᱦᱚᱲ ᱠᱚ ᱪᱟᱞᱟᱜᱼᱟ, ᱡᱚᱛᱚ ᱦᱚᱲ ᱠᱚ ᱥᱟᱵᱚᱜ ᱪᱟᱹᱦᱤ ᱟᱨ ᱩᱱᱠᱩ ᱪᱮᱛᱟᱱ ᱨᱮ ᱠᱟᱹᱲᱤ ᱠᱟᱨᱣᱟᱭ ᱦᱩᱭᱩᱜ ᱪᱟᱹᱦᱤ᱾ ᱪᱮᱫᱟᱜ ᱢᱤᱫᱴᱮᱡ ᱠᱩᱲᱤ ᱜᱤᱫᱽᱨᱟᱹ ᱥᱟᱶᱛᱮ ᱱᱚᱝᱠᱟ ᱟᱯᱮ ᱯᱮ ᱠᱟᱹᱢᱤᱭᱮᱫᱟ, ᱡᱟᱦᱟᱸ ᱫᱚ ᱢᱤᱫᱴᱮᱡ ᱢᱟᱛᱨᱚ 12-13 ᱥᱟᱞ ᱨᱮᱱ ᱜᱤᱫᱽᱨᱟᱹ ᱠᱟᱱᱟᱭ? ᱪᱮᱫ ᱞᱮᱠᱟᱛᱮ ᱩᱱᱤ ᱚᱸᱰᱮ ᱯᱳᱸᱣᱪᱷᱟᱣ ᱮᱱᱟᱭ, ᱭᱟ ᱪᱮᱫ ᱠᱟᱱᱟ ᱜᱟᱛᱮ ᱠᱚ ᱦᱤᱰᱮᱱ ᱥᱟᱭᱤᱰ, ᱚᱱᱟ ᱫᱚ ᱟᱵᱚ ᱵᱟᱵᱚᱱ ᱧᱮᱞ ᱧᱟᱢ ᱫᱟᱲᱮᱭᱟᱜ ᱠᱟᱱᱟ᱾ ᱡᱚ ᱪᱤᱡᱽ ᱨᱮᱠᱚᱨᱰ ᱠᱟᱱᱟ, ᱚᱱᱟ ᱨᱮᱱᱟᱜ ᱯᱷᱩᱴᱮᱡᱽ ᱟᱵᱚ ᱴᱷᱮᱱ ᱢᱮᱱᱟᱜᱼᱟ, ᱚᱱᱟ ᱟᱫᱷᱟᱨ ᱛᱮ ᱟᱵᱚ ᱵᱚᱱ ᱨᱚᱲ ᱮᱫᱟ᱾ ᱞᱮᱠᱤᱱ ᱜᱟᱛᱮ ᱠᱚ, ᱱᱚᱣᱟ ᱫᱚ ᱥᱟᱨᱟᱥᱟᱨ ᱜᱟᱞᱟᱛ ᱜᱮᱭᱟ, ᱱᱚᱝᱠᱟ ᱵᱟᱝ ᱦᱩᱭᱩᱜ ᱪᱟᱹᱦᱤ᱾ ᱪᱮᱫᱟᱜ ᱥᱮ ᱦᱟᱨᱮᱠ ᱦᱚᱲᱟᱜ ᱢᱤᱫᱴᱮᱡ ᱵᱷᱮᱞᱤᱭᱩ ᱛᱟᱦᱮᱱ ᱠᱟᱱᱟ, ᱩᱱᱠᱩᱣᱟᱜ ᱨᱮᱥᱯᱮᱠᱴ ᱛᱟᱦᱮᱱ ᱠᱟᱱᱟ, ᱟᱨ ᱚᱱᱟ ᱨᱮᱥᱯᱮᱠᱴ ᱛᱮᱦᱮᱧ ᱟᱵᱚ ᱥᱟᱱᱛᱟᱞ ᱥᱚᱢᱟᱡᱽ ᱨᱮᱱ ᱠᱩᱲᱤ ᱜᱤᱫᱽᱨᱟᱹ ᱥᱮ ᱟᱵᱚᱨᱮᱱ ᱡᱟᱦᱟᱸ ᱪᱷᱟᱹᱯᱨᱤ ᱢᱮᱱᱟᱜ ᱠᱚᱣᱟ, ᱩᱱᱠᱩ ᱥᱟᱱᱛᱟᱞ ᱥᱚᱢᱟᱡᱽ ᱨᱮᱱᱟᱜ ᱡᱟᱦᱟᱸ ᱛᱤᱱᱟᱹᱜ ᱜᱮ ᱨᱮᱥᱯᱮᱠᱴ ᱥᱟᱨᱮᱡ ᱠᱟᱱ ᱛᱟᱦᱮᱱᱟ, ᱚᱱᱟ ᱦᱚᱸ ᱪᱟᱵᱟᱭ ᱨᱮᱱᱟᱜ ᱯᱩᱨᱟᱹ ᱮᱱᱰ 110% ᱠᱳᱥᱤᱥ ᱨᱮᱠᱚ ᱞᱟᱜᱟᱣ ᱪᱩᱠᱟᱹᱣ ᱠᱟᱱᱟ᱾ जो भी बचा खुचा था उसको भी खत्म कर दो, ᱱᱚᱝᱠᱟ ᱱᱩᱠᱩᱣᱟᱜ ᱢᱚᱛᱞᱚᱵ ᱢᱟᱭᱤᱱᱰᱥᱮᱴ ᱢᱮᱱᱟᱜ ᱛᱟᱠᱚᱣᱟ᱾ ᱜᱟᱛᱮ ᱠᱚ, ᱛᱤᱦᱤᱧ ᱟᱵᱚ ᱥᱟᱱᱛᱟᱞ ᱥᱚᱢᱟᱡᱽ ᱨᱮᱱ ᱡᱟᱦᱟᱸ ᱥᱚᱢᱟᱡᱽᱫᱟᱨ ᱭᱩᱣᱟ ᱢᱮᱱᱟᱜ ᱵᱚᱱᱟ, ᱩᱱᱠᱩ ᱞᱟᱦᱟ ᱦᱤᱡᱩᱜ ᱪᱟᱹᱦᱤ, ᱱᱚᱝᱠᱟᱱᱟᱜ ᱪᱤᱡᱽ ᱨᱮ ᱯᱨᱚᱛᱤᱵᱚᱱᱫᱷ ᱞᱟᱜᱟᱣ ᱪᱟᱹᱦᱤ᱾ ᱛᱤᱦᱤᱧ ᱦᱟᱺᱰᱤ ᱯᱟᱹᱣᱨᱟᱹ ᱡᱟᱦᱟᱸ ᱪᱚᱠ ᱪᱚᱨᱟᱦᱟ ᱨᱮ ᱟᱹᱠᱷᱨᱤᱧ ᱠᱟᱱᱟ, ᱵᱚᱱᱫ ᱪᱟᱹᱦᱤ᱾ ᱛᱤᱦᱤᱧ ᱟᱵᱚᱣᱟᱜ ᱜᱤᱨᱤᱰᱤ ᱡᱮᱞᱟ ᱨᱮᱱᱟᱜ ᱠᱩᱪ ᱢᱤᱫᱴᱮᱡ ᱯᱤᱴᱚᱨ ᱯᱨᱚᱠᱷᱚᱸᱰ ᱠᱮ ᱚᱱᱛᱚᱨᱜᱚᱛ ᱢᱤᱫᱴᱮᱡ ᱡᱟᱭᱜᱟ ᱢᱮᱱᱟᱜᱼᱟ ᱡᱟᱨᱠᱟᱦᱤ, ᱚᱸᱰᱮ ᱨᱮᱱ ᱡᱟᱦᱟᱸ ᱜᱚᱜᱚ ᱛᱟᱠᱚ ᱢᱮᱱᱟᱜ ᱠᱚ, ᱩᱱᱠᱩ ᱟᱹᱰᱤ ᱢᱚᱡᱽ ᱠᱟᱫᱟᱢ ᱢᱤᱫᱴᱮᱡ ᱩᱴᱷᱟᱹᱣ ᱟᱠᱟᱫ ᱛᱟᱵᱚᱱᱟ, ᱡᱟᱦᱟᱸ ᱨᱮᱱᱟᱜ ᱢᱤᱫᱴᱮᱡ ᱪᱷᱳᱴᱟ ᱥᱟ ᱵᱷᱤᱰᱤᱭᱳ ᱠᱞᱤᱯ ᱦᱚᱸᱵᱚᱱ ᱧᱮᱞ ᱧᱟᱢ ᱫᱟᱲᱮᱭᱟᱜᱼᱟ᱾ ᱧᱮᱞ ᱛᱟᱵᱚᱱ ᱯᱮ᱾ ᱛᱚ ᱜᱟᱛᱮ ᱠᱚ, ᱱᱚᱣᱟ ᱵᱷᱤᱰᱤᱭᱳ ᱠᱞᱤᱯ ᱨᱮ ᱡᱟᱦᱟᱸ ᱵᱚᱱ ᱧᱮᱞ ᱧᱟᱢᱮᱫ ᱠᱚᱣᱟ, ᱱᱩᱠᱩ ᱫᱚ ᱡᱟᱨᱠᱟᱦᱤ ᱨᱮᱱ ᱜᱚᱜᱚ ᱛᱟᱠᱚ ᱠᱟᱱᱟ ᱠᱚ᱾ ᱟᱨ ᱱᱚᱣᱟ ᱡᱩᱞᱩᱥ ᱨᱮᱫᱚ ᱥᱤᱨᱤᱯ ᱟᱵᱚ ᱥᱟᱱᱛᱟᱞ ᱜᱮ ᱵᱟᱹᱱᱩᱜ ᱠᱚᱣᱟ, ᱱᱚᱣᱟ ᱡᱩᱞᱩᱥ ᱨᱮ ᱟᱨᱦᱚᱸ ᱚᱱᱟ ᱟᱥᱯᱟᱥ ᱨᱮᱱ ᱡᱟᱦᱟᱸ ᱛᱤᱱᱟᱹᱜ ᱜᱮ ᱟᱫᱟᱨ ᱟᱫᱟᱨ ᱠᱟᱥᱴ ᱨᱮᱱ ᱦᱚᱸ ᱢᱮᱱᱟᱜ ᱠᱚᱣᱟ᱾ ᱪᱮᱫᱟᱜ ᱥᱮ ᱱᱚᱣᱟ ᱠᱚ ᱧᱮᱞ ᱠᱟᱛᱮ ᱦᱟᱨᱮᱠ ᱦᱚᱲ ᱯᱟᱨᱮᱥᱟᱱ ᱢᱮᱱᱟᱜ ᱠᱚᱣᱟ ᱠᱤ ᱦᱟᱨᱮᱠ ᱪᱚᱠ ᱪᱚᱨᱟᱦᱟ ᱨᱮ ᱚᱱᱠᱟᱱᱟᱜ ᱪᱤᱡᱽ ᱧᱟᱢᱚᱜ ᱠᱟᱱᱟ, ᱩᱱᱟᱹᱜ ᱟᱥᱟᱱᱤ ᱛᱮ ᱮᱵᱮᱞᱮᱵᱤᱞᱤᱴᱤ ᱢᱮᱱᱟᱜᱼᱟ, ᱡᱟᱦᱟᱸ ᱫᱚ ᱦᱚᱲ ᱵᱚᱦᱩᱛ ᱟᱥᱟᱱᱤ ᱛᱟᱹᱨᱤᱠᱟ ᱛᱮᱠᱚ ᱦᱟᱛᱟᱣ ᱮᱫᱟ ᱟᱨ ᱧᱩ ᱠᱟᱛᱮ ᱦᱟᱸᱰᱮ ᱱᱟᱸᱰᱮ ᱠᱚ ᱵᱩᱞ ᱠᱟᱛᱮ ᱠᱚ ᱛᱟᱦᱮᱱ ᱠᱟᱱᱟ᱾ ᱜᱟᱛᱮ ᱠᱚ, ᱱᱚᱰᱮᱱᱟᱜ ᱥᱛᱷᱤᱛᱤ ᱟᱹᱰᱤ ᱵᱟᱫᱛᱟᱨ ᱠᱚ ᱧᱮᱞ ᱠᱮᱫ ᱛᱮ ᱱᱚᱰᱮ ᱨᱮᱱ ᱜᱚᱜᱚ ᱛᱟᱠᱚ ᱱᱚᱝᱠᱟᱱᱟᱜ ᱠᱟᱫᱚᱢ ᱠᱚ ᱩᱴᱷᱟᱹᱣ ᱠᱮᱫᱟ᱾ ᱛᱤᱦᱤᱧ ᱟᱵᱚ ᱡᱷᱟᱲᱠᱷᱚᱸᱰ ᱨᱮᱱ ᱦᱟᱨᱮᱠ ᱜᱚᱜᱚ ᱛᱟᱠᱚ ᱟᱜᱟᱨ ᱱᱚᱝᱠᱟᱱᱟᱜ ᱠᱟᱫᱚᱢ ᱠᱚ ᱩᱴᱷᱟᱹᱣᱟ, ᱛᱚ ᱛᱤᱦᱤᱧ ᱡᱷᱟᱲᱠᱷᱚᱸᱰ ᱨᱮ ᱦᱟᱨᱮᱠ ᱡᱟᱭᱜᱟ ᱠᱷᱚᱱ ᱦᱟᱺᱰᱤ ᱪᱟᱵᱟᱜᱼᱟ, ᱯᱟᱹᱣᱨᱟᱹ ᱪᱟᱵᱟᱜᱼᱟ, ᱱᱚᱝᱠᱟ ᱡᱟᱦᱟᱸ ᱚᱵᱮᱫᱷ ᱟᱹᱠᱷᱨᱤᱧ ᱦᱩᱭᱩᱜ ᱠᱟᱱᱟ, ᱱᱚᱣᱟ ᱵᱚᱱᱫᱚᱜᱼᱟ᱾ ᱦᱟᱞᱟᱸᱠᱤ ᱟᱵᱚ ᱡᱟᱦᱟᱸ ᱢᱚᱫ ᱱᱤᱥᱮᱫᱷ ᱵᱤᱵᱷᱟᱜᱽ ᱢᱮᱱᱟᱜᱼᱟ, ᱚᱱᱟ ᱫᱚᱭ ᱢᱮᱱ ᱠᱟᱜᱼᱟ ᱠᱤ ᱟᱜᱟᱨ ᱟᱢ 10 ᱞᱤᱴᱟᱨ ᱠᱷᱚᱱ ᱪᱮᱛᱟᱱ ᱦᱟᱺᱰᱤᱢ ᱵᱮᱱᱟᱣ ᱮᱫᱟ, ᱚᱱᱟ ᱫᱚ ᱟᱢᱟᱜ ᱚᱵᱮᱫᱷ, ᱢᱚᱛᱞᱚᱵ ᱦᱟᱺᱰᱤ ᱨᱮ ᱦᱤᱡᱩᱜ ᱠᱟᱱ ᱛᱟᱢᱟ᱾ ᱟᱜᱟᱨ ᱚᱱᱟ ᱠᱷᱚᱱ ᱠᱚᱢᱮᱢ ᱵᱮᱱᱟᱣ ᱮᱫᱟ, ᱛᱚ ᱚᱲᱟᱜ ᱤᱭᱩᱡᱽ, ᱡᱟᱦᱟᱸ ᱫᱚ ᱟᱵᱚ ᱫᱚ ᱵᱚᱸᱜᱟ ᱵᱩᱨᱩ, ᱦᱟᱨᱮᱠ ᱵᱟᱦᱟ ᱥᱚᱦᱨᱟᱭ ᱨᱮ ᱵᱚᱸᱜᱟ ᱵᱩᱨᱩ ᱵᱚᱱ ᱪᱚᱰᱚᱨ ᱠᱚᱣᱟ ᱦᱟᱺᱰᱤ, ᱛᱚ ᱚᱱᱟ ᱞᱟᱹᱜᱤᱫ ᱫᱚᱢ ᱵᱮᱱᱟᱣ ᱫᱟᱲᱮᱭᱟᱜᱼᱟ, ᱞᱮᱠᱤᱱ ᱱᱚᱝᱠᱟ ᱦᱟᱸᱰᱮ ᱱᱟᱰᱮ ᱟᱹᱠᱷᱨᱤᱧ ᱞᱟᱹᱜᱤᱫ ᱫᱚ ᱥᱤᱨᱯ ᱱᱚᱣᱟ ᱫᱚ ᱚᱵᱮᱫᱷ ᱦᱩᱭᱩᱜ ᱠᱟᱱᱟ ᱜᱟᱛᱮ ᱠᱚ᱾ ᱛᱚ ᱱᱚᱣᱟ ᱱᱩᱠᱩᱣᱟᱜ ᱠᱟᱫᱚᱢ ᱥᱮ ᱱᱩᱠᱩᱣᱟᱜ ᱤᱱᱤᱥᱤᱭᱮᱴᱤᱵᱷ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱟᱨ ᱱᱤᱛᱚᱜ ᱱᱚᱣᱟ ᱡᱟᱦᱟᱸ ᱵᱷᱤᱰᱤᱭᱳ ᱞᱟᱦᱟ ᱨᱮᱵᱚᱱ ᱧᱮᱞ ᱠᱮᱫᱟ, ᱱᱚᱣᱟ ᱵᱟᱨᱮᱛᱮ ᱟᱯᱮ ᱪᱮᱫ ᱳᱯᱤᱱᱤᱭᱚᱱ ᱢᱮᱱᱟᱜ ᱛᱟᱯᱮᱭᱟ ᱜᱟᱛᱮ ᱠᱚ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭ ᱯᱮ᱾ ᱟᱜᱟᱨ ᱱᱚᱣᱟ ᱵᱷᱤᱰᱤᱭᱳ ᱠᱮ ᱵᱟᱨᱮ ᱛᱮ ᱡᱟᱫᱟ ᱢᱚᱨ ᱰᱤᱴᱮᱞ ᱢᱮᱱᱟᱜ ᱛᱟᱯᱮᱭᱟ ᱠᱤ ᱱᱚᱣᱟ ᱵᱷᱤᱰᱤᱭᱳ ᱱᱚᱰᱮᱱᱟᱜ ᱠᱟᱱᱟ, ᱚᱱᱟ ᱦᱚᱸ ᱠᱚᱢᱮᱱᱴ ᱠᱟᱛᱮ ᱟᱯᱮ ᱠᱚᱢᱮᱱᱴ ᱥᱮᱠᱥᱚᱱ ᱨᱮ ᱡᱟᱹᱨᱩᱲ ᱯᱮ ᱞᱟᱹᱭ ᱛᱟᱵᱚᱱᱟ᱾ ᱪᱮᱫᱟᱜ ᱥᱮ ᱜᱟᱛᱮ ᱠᱚ, ᱱᱤᱛ ᱦᱟᱹᱵᱤᱡ ᱛᱮ ᱠᱳᱭ ᱵᱷᱤ ᱚᱱᱠᱟᱱᱟᱜ ᱪᱤᱡᱽ ᱯᱟᱛᱟ ᱵᱟᱝ ᱪᱟᱞᱟᱣ ᱠᱟᱱᱟ, ᱟᱨ ᱞᱮᱠᱤᱱ ᱵᱚᱦᱚᱛ ᱡᱚᱞᱫ ᱦᱟᱸᱜ ᱱᱚᱣᱟ ᱵᱷᱤᱰᱤᱭᱳ ᱠᱚ ᱯᱟᱵᱽᱞᱤᱥ ᱞᱮᱱᱠᱷᱟᱱ ᱯᱟᱛᱟ ᱪᱟᱞᱟᱜ ᱜᱮᱭᱟ᱾ ᱟᱨ ᱩᱱᱠᱩ ᱡᱟᱦᱟᱸ ᱩᱱᱤ ᱱᱚᱣᱟ ᱵᱷᱤᱰᱤᱭᱳ ᱨᱮ ᱡᱟᱦᱟᱸ ᱩᱱᱤ ᱦᱟᱲᱟᱢᱵᱟ ᱞᱮᱠᱟᱱ ᱦᱚᱲ ᱵᱚᱱ ᱧᱮᱞ ᱠᱟᱫᱮᱭᱟ, ᱩᱱᱤ ᱦᱚᱸᱵᱚᱱ ᱧᱮᱞᱮᱭᱟ ᱦᱟᱸᱜ ᱠᱤ ᱚᱱᱟ ᱵᱷᱤᱰᱤᱭᱳ ᱨᱮ ᱠᱩᱪ ᱵᱷᱤᱰᱤᱭᱳ ᱯᱟᱵᱽᱞᱤᱥᱟ ᱟᱨᱮ ᱢᱮᱱᱟ ᱠᱤ ᱜᱟᱹᱞᱛᱤ ᱦᱩᱭᱱᱟ ᱤᱧ ᱥᱟᱶᱛᱮ, ᱱᱚᱝᱠᱟᱱᱟᱜ ᱢᱤᱫᱴᱮᱱ ᱵᱷᱤᱰᱤᱭᱳ ᱥᱟᱢᱱᱮ ᱨᱮ ᱦᱤᱡᱩᱜ ᱛᱟᱭᱟ ᱦᱟᱸᱜ᱾ ᱧᱮᱞ ᱛᱟᱭ ᱜᱮᱭᱟ ᱵᱚᱱ ᱦᱟᱸᱜ, ᱣᱮᱴ ᱮᱱᱰ ᱣᱟᱪ ᱨᱮ ᱛᱟᱦᱮᱱ ᱛᱟᱵᱚᱱ ᱯᱮ᱾ ᱧᱟᱯᱟᱢ ᱠᱟᱱᱟ ᱵᱚᱱ ᱟᱨ ᱢᱤᱫᱴᱮᱱ ᱵᱷᱤᱰᱤᱭᱳ ᱨᱮ, ᱢᱟ ᱮᱱᱠᱷᱟᱱ ᱡᱚᱦᱟᱨ᱾